ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱛᱮᱦᱮᱧ ᱱᱟᱣᱟ ᱢᱤᱫᱴᱟᱝ ᱫᱤᱱ ᱨᱮ ᱮᱠᱫᱚᱢ ᱥᱮᱛᱟᱜ ᱵᱮᱲᱟ ᱠᱷᱚᱱ ᱜᱮ ᱵᱷᱤᱰᱤᱭᱳ ᱮᱛᱚᱦᱚᱵ ᱮᱫᱼᱟ ᱞᱤᱧ᱾ ᱱᱚᱣᱟ ᱨᱮᱱᱟᱜ ᱞᱟᱦᱟ ᱵᱞᱚᱜ ᱨᱮᱜᱮ ᱧᱮᱞ ᱟᱠᱟᱫ ᱯᱮ, ᱟᱞᱮ ᱡᱷᱚᱛᱚ ᱦᱚᱲ ᱜᱮ ᱢᱮᱱᱟᱜ ᱞᱮᱭᱟ ᱚᱱᱟ ᱠᱳᱞᱠᱟᱛᱟ ᱨᱮ᱾ ᱟᱨ ᱚᱠᱟ ᱞᱟᱹᱭ ᱞᱮᱫ ᱯᱮᱭᱟᱹᱧ ᱱᱚᱣᱟ ᱨᱮᱱᱟᱜ ᱞᱟᱦᱟ ᱵᱞᱚᱜ ᱨᱮ ᱛᱮᱦᱮᱧ ᱟᱹᱰᱤ ᱥᱯᱮᱥᱟᱞ ᱦᱩᱭᱩᱜ ᱞᱟᱹᱜᱤᱫ᱾ ᱛᱚ ᱪᱚᱞᱚ, ᱥᱮᱛᱟᱜ ᱯᱟᱭᱟᱨ ᱨᱮᱜᱮ ᱪᱮᱫ ᱠᱚ ᱦᱩᱭ ᱠᱟᱱᱟ ᱟᱭᱳᱡᱚᱱ, ᱚᱱᱟ ᱫᱮᱠᱷᱟᱭ ᱯᱮᱭᱟᱞᱮ ᱱᱟᱦᱟᱜ᱾ ᱟᱨ ᱱᱚᱣᱟ ᱧᱮᱞ ᱛᱟᱵᱚᱱ ᱯᱮ, ᱵᱤᱴᱤ ᱦᱚᱸ ᱤᱧᱟᱹᱜ ᱠᱚᱞᱮ ᱨᱮ ᱢᱮᱱᱟᱭᱟ᱾ ᱟᱭᱱᱚᱢ ᱵᱤᱴᱤ, ᱞᱟᱹᱭ ᱢᱮ ᱥᱟᱹᱜᱩᱱ ᱥᱮᱛᱟᱜ᱾ ᱞᱟᱹᱭ ᱢᱮ᱾ ᱩᱱᱤ ᱫᱚ ᱡᱟᱹᱯᱤᱫ ᱥᱟᱱᱟᱭᱮ ᱠᱟᱱᱟ᱾ ᱩᱱᱤ ᱫᱚ ᱞᱟᱸᱜᱟ ᱨᱮᱜᱮ ᱢᱮᱱᱟᱭᱟ᱾ ᱦᱚᱞᱟ ᱚᱞᱨᱮᱰᱤ ᱴᱨᱮᱱ ᱡᱟᱨᱱᱤ ᱠᱟᱛᱮ ᱦᱮᱡ ᱠᱟᱱᱟᱭ, ᱯᱷᱮᱨ ᱟᱵᱟᱨ ᱥᱚᱯᱤᱝ ᱥᱮᱱ ᱞᱮᱱ ᱛᱟᱦᱮᱱᱟᱞᱮ, ᱛᱚ ᱞᱟᱸᱜᱟ ᱪᱟᱵᱟ ᱟᱠᱟᱱᱟᱭ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ᱾ ᱟᱨ ᱤᱧ ᱦᱚᱸ ᱥᱟᱶᱛᱮ ᱜᱮ ᱢᱮᱱᱟᱧᱟ ᱱᱟᱦᱟᱜ᱾ ᱮᱠᱪᱩᱭᱮᱞᱤ ᱤᱧ ᱦᱚᱸ ᱪᱮᱫᱟᱜ ᱪᱚᱝ ᱠᱟᱹᱴᱤᱡ ᱪᱩᱞᱩᱝ ᱵᱤᱴᱤ ᱛᱟᱹᱞᱤᱧ ᱠᱷᱩᱵ ᱥᱟᱵ ᱟᱠᱟᱫ ᱞᱤᱧᱟ, ᱢᱟᱱᱮ ᱟᱲᱟᱜ ᱪᱟᱵᱟ ᱞᱮᱱ ᱛᱟᱹᱞᱤᱧᱟ᱾ ᱯᱷᱮᱨ ᱵᱟᱨ ᱦᱚᱲ ᱜᱮ, ᱟᱹᱞᱤᱧ ᱵᱟᱨ ᱦᱚᱲ᱾ ᱢᱟᱱᱮ ᱟᱡ ᱵᱟᱵᱟ ᱪᱟᱵᱟ ᱞᱮᱱᱟ ᱛᱚ ᱱᱩᱭᱟᱜ ᱦᱚᱸ ᱪᱟᱵᱟ ᱞᱮᱱᱟ, ᱟᱵᱟᱨ ᱟᱡ ᱵᱟᱵᱟ ᱦᱩᱭᱱᱟ ᱛᱚ ᱧᱮᱞᱮᱫ ᱤᱧ ᱱᱩᱭᱟᱜ ᱦᱚᱸ ᱠᱟᱹᱴᱤᱡ ᱠᱟᱹᱴᱤᱡ ᱦᱩᱭᱱᱟ᱾ ᱩᱱᱤᱭᱟᱜ ᱛᱚ ᱨᱟᱱ ᱢᱮᱱᱟᱜ ᱛᱟᱭᱟ ᱛᱚ ᱩᱱᱤ ᱢᱟ ᱴᱷᱤᱠᱚᱜᱼᱟ ᱱᱟᱦᱟᱜ, ᱤᱧ ᱜᱮ ᱱᱟᱦᱟᱜ ᱢᱟᱴᱷᱟᱜ ᱞᱟᱹᱜᱤᱫ᱾ ᱛᱚ ᱴᱷᱤᱠ ᱜᱮᱭᱟ, ᱚᱱᱠᱟ ᱥᱤᱨᱤᱭᱟᱥ ᱫᱚ ᱵᱟᱝᱟ᱾ ᱮᱠᱪᱩᱭᱮᱞᱤ ᱠᱟᱹᱴᱤᱡ ᱪᱩᱞᱩᱝ ᱥᱮᱛᱟᱜ ᱵᱮᱲᱟ ᱜᱮ ᱵᱟᱨ ᱦᱚᱲ ᱦᱩᱭᱩᱜ ᱜᱮᱭᱟ, ᱛᱟᱨᱯᱚᱨᱮ ᱯᱷᱮᱨ ᱵᱤᱴᱤ ᱛᱟᱠᱚ ᱴᱷᱤᱠᱚᱜ ᱜᱮᱭᱟ᱾ ᱛᱚ ᱚᱱᱟ ᱜᱮ ᱱᱟᱦᱟᱜ᱾ ᱟᱨ ᱛᱷᱟᱢᱵᱱᱮᱞ ᱟᱨ ᱴᱟᱭᱴᱮᱞ ᱢᱟ ᱧᱮᱞ ᱠᱟᱛᱮ ᱢᱟ ᱟᱵᱚ ᱚᱞᱨᱮᱰᱤ ᱵᱟᱲᱟᱭ ᱫᱟᱲᱮ ᱟᱠᱟᱫ ᱯᱮ ᱱᱟᱦᱟᱜ᱾ ᱟᱨ ᱤᱧ ᱦᱚᱸ ᱯᱷᱟᱥᱴ ᱴᱟᱭᱤᱢ ᱮᱠᱥᱯᱤᱨᱤᱭᱮᱱᱥ ᱤᱧ ᱱᱟᱦᱟᱜ᱾ ᱟᱹᱰᱤ ᱜᱟᱱ ᱡᱟᱠᱷᱟ ᱱᱩᱭ ᱞᱟᱸᱫᱟᱭ ᱜᱮ, ᱟᱨ ᱱᱤᱭᱟᱹ ᱡᱟᱠᱷᱟ ᱫᱚ ᱩᱱᱤ ᱥᱤᱨᱤᱭᱟᱥ ᱟᱠᱟᱱᱟᱭ᱾ ᱦᱳᱭ᱾ ᱚᱱᱟ ᱟᱨ ᱠᱷᱟᱹᱛᱤᱨ ᱛᱮ ᱡᱮᱦᱮᱛᱩ ᱢᱟᱱᱮ ᱱᱩᱭ ᱡᱮᱦᱮᱛᱩ ᱵᱟᱰᱟᱭ, ᱢᱟᱱᱮ ᱱᱩᱠᱩ ᱠᱟᱹᱢᱤ ᱚᱠᱟᱨᱮ ᱠᱟᱹᱢᱤ ᱜᱮᱭᱟ ᱚᱸᱰᱮ ᱵᱟᱰᱟᱭ ᱜᱮᱭᱟ ᱠᱚ ᱡᱚᱛᱚ ᱦᱚᱲ, ᱛᱚ ᱢᱮᱛᱟᱭ ᱜᱮᱭᱟ ᱠᱚ ᱡᱮ ᱛᱮᱦᱮᱧ ᱢᱟ ᱡᱟᱢᱟᱭ ᱥᱚᱥᱴᱤ, ᱵᱟᱠᱚ ᱢᱮᱛᱟᱜ ᱠᱟᱱᱟ ᱡᱟᱢᱟᱭ ᱥᱚᱥᱴᱤ᱾ ᱟᱨ ᱮᱠᱪᱩᱭᱮᱞᱤ ᱟᱵᱚ ᱥᱟᱱᱛᱟᱲᱟᱜ ᱢᱟ ᱱᱚᱝᱠᱟ ᱵᱟᱹᱱᱩᱜᱼᱟ, ᱛᱟᱦᱞᱮ ᱚᱱᱠᱟ ᱛᱤᱥ ᱦᱚᱸ ᱵᱟᱞᱮ ᱠᱚᱨᱟᱣ ᱟᱠᱟᱫ᱾ ᱤᱧ ᱞᱟᱹᱭ ᱠᱮᱫ ᱦᱟᱯᱮ ᱢᱤᱫᱴᱤᱡ, ᱟᱫᱚ ᱱᱩᱭ ᱡᱚᱢᱟᱜ ᱱᱤᱭᱮ ᱥᱮ ᱚᱱᱠᱟ ᱢᱟ ᱠᱟᱱ ᱡᱮ ᱨᱤᱪᱩᱣᱟᱞ ᱨᱤᱪᱩᱣᱟᱞ ᱠᱚᱨᱟᱣ ᱦᱩᱭᱩᱜᱼᱟ, ᱠᱷᱟᱹᱞᱤ ᱡᱚᱢᱟᱜ ᱫᱚ ᱥᱟᱡᱟ ᱠᱟᱛᱮ ᱮᱢᱟᱭ ᱯᱮ, ᱵᱟᱥ᱾ ᱤᱧᱟᱹᱜ ᱫᱚ ᱪᱮᱫ ᱫᱚ ᱵᱟᱝ ᱫᱚᱨᱠᱟᱨ᱾ ᱚᱱᱟ ᱠᱷᱟᱹᱛᱤᱨ ᱛᱮ ᱪᱚᱞᱚ ᱡᱚᱢ ᱥᱟᱱᱟ ᱠᱟᱫᱮᱭᱟ, ᱟᱨ ᱠᱳᱞᱠᱟᱛᱟ ᱨᱮᱱᱟᱜ ᱠᱩᱲᱤ ᱵᱟᱯᱞᱟ ᱟᱠᱟᱱᱟ, ᱚᱱᱟ ᱡᱚᱢ ᱥᱟᱱᱟᱭᱮ ᱠᱟᱱᱟ᱾ ᱛᱚ ᱚᱱᱟ ᱠᱷᱟᱹᱛᱤᱨ ᱛᱮ ᱱᱤᱭᱟᱹ ᱵᱟᱨ ᱫᱚ ᱯᱩᱨᱟᱹ ᱦᱚᱞᱚ ᱱᱤᱛᱚᱜ ᱫᱮᱠᱷᱟᱭ ᱯᱮ ᱱᱟᱦᱟᱜ ᱪᱮᱫ ᱠᱚ ᱟᱭᱳᱡᱚᱱ ᱟᱠᱟᱱᱟ᱾ ᱛᱚ ᱞᱟᱦᱟ ᱥᱮᱱ ᱵᱷᱤᱰᱤᱭᱳ ᱧᱮᱞ ᱛᱟᱵᱚᱱ ᱯᱮ, ᱪᱚᱞᱚ᱾ ᱪᱚᱞᱚ, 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 ᱪᱚᱞᱚ᱾ ᱢᱟᱢᱟ᱾ ᱦᱟᱲᱟᱢ ᱛᱤᱱᱟᱹᱜ ᱠᱟᱹᱢᱤᱭᱮᱫᱼᱟ᱾ ᱦᱳᱭ᱾ ᱦᱟᱲᱟᱢ ᱥᱮᱛᱟᱜ ᱨᱮ ᱵᱮᱨᱮᱫ ᱠᱟᱛᱮ ᱯᱩᱨᱟᱹ ᱪᱟᱞᱟᱣᱮᱱᱟ ᱥᱚᱯ, ᱢᱟᱱᱮ ᱢᱟᱨᱠᱮᱴ, ᱡᱤᱞ ᱠᱚ ᱦᱟᱹᱠᱩ ᱠᱚ ᱡᱚᱛᱚ ᱠᱤᱨᱤᱧ ᱟᱹᱜᱩ ᱠᱮᱜᱼᱟ᱾ ᱱᱚᱰᱮ ᱢᱟ ᱡᱤᱞ ᱫᱚᱠᱟᱱ ᱞᱟᱭᱤᱱ ᱦᱟᱛᱮ ᱦᱟᱛᱟᱣ ᱦᱩᱭᱩᱜᱼᱟ᱾ ᱚᱱᱟ ᱫᱮᱠᱷᱟ ᱛᱟᱦᱮᱸ ᱞᱮᱱᱟ᱾ ᱦᱳᱭ, ᱨᱚᱦᱚᱢᱟᱱᱤᱭᱟ ᱡᱤᱞ ᱱᱚᱰᱮ ᱵᱟᱰᱟᱭ ᱜᱮᱭᱟ ᱯᱮ ᱥᱮ ᱵᱟᱝ, ᱠᱷᱤᱫᱤᱨᱯᱩᱨ ᱨᱮ ᱯᱷᱮᱢᱟᱥ ᱜᱮᱭᱟ᱾ ᱵᱟᱯᱤ ᱞᱟᱹᱭᱟ 300 ᱦᱚᱲ ᱞᱟᱭᱤᱱ ᱨᱮ ᱛᱟᱦᱮᱸ ᱞᱮᱱᱟ ᱠᱚ᱾ ᱡᱟᱭᱦᱳᱠ, ᱥᱮᱛᱟᱜ ᱨᱮ 4ᱴᱟ 5ᱴᱟ ᱨᱮ ᱪᱟᱞᱟᱣ ᱟᱠᱟᱱᱟ, ᱟᱹᱜᱩ ᱠᱟᱜᱼᱟ, ᱟᱵᱟᱨ ᱱᱤᱛᱚᱜ ᱫᱟᱜ ᱠᱚ ᱟᱹᱜᱩᱭᱮᱫᱼᱟ᱾ ᱪᱚᱞᱚ᱾ ᱵᱟᱯᱤ ᱟᱹᱰᱤ ᱜᱟᱱ ᱫᱚᱢ ᱢᱮᱱᱟᱜᱼᱟ᱾ ᱟᱨ ᱤᱧᱟᱹᱜ ᱚᱱᱠᱟ ᱵᱟᱹᱱᱩᱜᱼᱟ᱾ ᱛᱚ ᱱᱚᱜᱼᱚᱭ ᱥᱮᱛᱟᱜ ᱥᱮᱛᱟᱜ ᱡᱚᱢᱟᱜ ᱦᱮᱡ ᱥᱩᱨ ᱟᱠᱟᱱᱟ, ᱧᱮᱞ ᱛᱟᱵᱚᱱ ᱯᱮ ᱥᱮᱛᱟᱜ ᱨᱮᱱᱟᱜ ᱵᱨᱮᱠᱯᱷᱟᱥᱴ ᱨᱮ ᱢᱮᱱᱟᱜᱼᱟ ᱱᱚᱣᱟ ᱫᱚ ᱞᱩᱪᱤ ᱥᱟᱶᱛᱮ ᱱᱚᱜᱼᱚᱭ ᱯᱟᱸᱪ ᱨᱚᱠᱚᱢ ᱢᱤᱥᱴᱤ, ᱱᱚᱰᱮ ᱯᱷᱚᱞ ᱠᱚ ᱢᱮᱱᱟᱜᱼᱟ, ᱯᱷᱚᱞ ᱵᱷᱤᱛᱨᱤ ᱨᱮ ᱵᱟᱯᱨᱮ, ᱮᱠ, ᱫᱩᱭ, ᱛᱤᱱ, ᱪᱟᱨ, ᱯᱟᱸᱪ, ᱯᱟᱸᱪ ᱨᱚᱠᱚᱢ ᱯᱷᱚᱞ ᱟᱨ ᱱᱚᱜᱼᱚᱭ ᱩᱛᱩ᱾ ᱱᱮ, ᱱᱤᱛᱚᱜ ᱡᱚᱢ ᱢᱮ᱾ ᱚᱱᱟ ᱠᱷᱟᱹᱛᱤᱨ ᱛᱮ ᱞᱟᱦᱟ ᱵᱷᱤᱰᱤᱭᱳ ᱨᱮᱜᱮ ᱪᱟᱞᱟᱣ ᱞᱮᱱᱟ ᱵᱚᱱ, ᱚᱱᱟ ᱠᱟᱛᱮ ᱵᱷᱤᱲ, ᱡᱟᱢᱟᱭ ᱜᱚᱝᱠᱮ ᱨᱟᱹᱥᱠᱟᱹ, ᱥᱯᱮᱥᱟᱞ ᱴᱨᱤᱴᱢᱮᱱᱴ᱾ ᱡᱚᱢ ᱪᱟᱵᱟ? ᱯᱩᱨᱟᱹ ᱯᱞᱮᱴ ᱥᱟᱵ, ᱵᱟᱯ ᱨᱮ, ᱮᱱᱟᱝ ᱪᱮᱠᱟ ᱧᱮᱞ ᱞᱮᱭᱟ ᱯᱮ ᱯᱞᱮᱴ, ᱟᱨ ᱱᱤᱛᱚᱜ ᱧᱮᱞ ᱛᱟᱵᱚᱱ ᱯᱮ᱾ ᱱᱚᱣᱟ ᱢᱤᱫᱴᱟᱝ ᱫᱚᱦᱚ ᱠᱟᱭ ᱪᱮᱫ ᱨᱮᱱᱟᱜ? ᱚ, ᱛᱟᱞᱮ ᱨᱮᱱᱟᱜ? ᱚᱱᱟ ᱫᱚ ᱮᱠᱪᱩᱭᱮᱞᱤ ᱱᱚᱣᱟ ᱠᱚ ᱥᱤᱵᱤᱞ ᱥᱤᱵᱤᱞ ᱜᱮᱭᱟ, ᱩᱞ, ᱠᱩᱫ, ᱞᱤᱪᱤ, ᱛᱟᱨᱯᱚᱨᱮ ᱚᱱᱟ ᱛᱚᱨᱢᱩᱡᱽ, ᱛᱟᱨᱯᱚᱨᱮ ᱟᱨᱦᱚᱸ ᱞᱟᱹᱰᱩ ᱛᱟᱦᱮᱸ ᱞᱮᱱᱟ᱾ ᱤᱱᱟᱹ ᱡᱚᱢ ᱯᱚᱨᱮ ᱱᱚᱣᱟ ᱫᱚ ᱥᱟᱵᱟᱜ ᱵᱩᱡᱷᱟᱹᱣ ᱮᱱᱟ, ᱵᱟᱠᱷᱟᱱ ᱱᱚᱣᱟ ᱡᱩᱫᱤ ᱢᱟᱲᱟᱝ ᱨᱮ ᱡᱚᱢ ᱞᱮᱠᱷᱟᱱ ᱱᱚᱣᱟ ᱫᱚ ᱟᱨᱦᱚᱸ ᱥᱤᱵᱤᱞ ᱵᱩᱡᱷᱟᱹᱜᱼᱟ᱾ ᱟᱫᱚ ᱥᱤᱵᱤᱞ ᱡᱤᱱᱤᱥ ᱢᱮᱱᱟᱜᱼᱟ ᱟᱨ᱾ ᱪᱮᱠᱟ ᱵᱩᱡᱷᱟᱹᱣ ᱮᱱᱟ? ᱦᱮᱸ᱾ ᱮᱠᱷᱚᱱᱳ ᱞᱟᱡ ᱨᱮ ᱡᱟᱭᱜᱟ ᱢᱮᱱᱟᱜᱼᱟ ᱛᱚ ᱛᱤᱸᱜᱩ ᱞᱟᱹᱜᱤᱫ? ᱦᱮᱸ᱾ ᱪᱚᱞᱚ᱾ ᱦᱮᱸ᱾ ᱴᱷᱤᱠ ᱜᱮᱭᱟ᱾ ᱛᱮᱦᱮᱧ ᱢᱟ ᱩᱱᱟᱹᱜ ᱵᱮᱥ ᱵᱮᱥ ᱪᱚᱸᱫᱟᱭᱟ, ᱟᱨ ᱵᱟᱯᱮ ᱫᱚ ᱪᱷᱩᱴᱤ ᱵᱟᱹᱱᱩᱜᱼᱟ᱾ ᱵᱟᱯᱮ ᱫᱚ ᱰᱤᱭᱩᱴᱤ᱾ ᱪᱟᱞᱟᱜ ᱟᱢ ᱦᱟᱲᱟᱢ ᱴᱷᱮᱱ? ᱪᱟᱞᱟᱜ ᱢᱮᱥᱮ ᱫᱮᱠᱷᱤ᱾ ᱫᱮᱠᱷᱤ ᱛᱚ ᱟᱢ ᱴᱷᱮᱱ ᱪᱟᱞᱟᱜ ᱠᱟᱱᱟ ᱥᱮ ᱵᱟᱝ ᱱᱤᱛᱚᱜ᱾ ᱦᱮᱸ, ᱱᱤᱛᱚᱜ ᱫᱚ ᱪᱤᱱᱦᱟᱹ ᱠᱮᱫᱮᱭᱟ ᱠᱚ᱾ ᱱᱤᱛᱚᱜ ᱫᱚ ᱪᱟᱞᱟᱜ ᱠᱟᱱᱟᱭ᱾ ᱪᱮᱫ ᱠᱚ ᱧᱮᱞ ᱧᱟᱢᱟ ᱠᱚ ᱛᱚ, ᱚᱱᱟ ᱵᱟᱦᱟᱱᱟ ᱨᱮ ᱪᱟᱞᱟᱣ ᱟᱠᱟᱱᱟᱭ᱾ ᱱᱚᱛᱮ ᱠᱚᱭᱚᱜ ᱢᱮ᱾ ᱱᱚᱛᱮ ᱠᱚᱭᱚᱜ᱾ ᱦᱟᱱᱮ ᱥᱟᱵ ᱟᱠᱟᱫ᱾ ᱚᱱᱟ ᱦᱟᱛᱮᱢ? ᱦᱟᱛᱮᱢ? ᱢᱟ, ᱚᱱᱟ ᱦᱚᱨᱚᱜ ᱛᱟᱞᱟᱝ ᱢᱮ᱾ ᱦᱳᱭ, ᱦᱳᱭ, ᱦᱳᱭ᱾ ᱦᱚᱴᱚᱜ ᱨᱮ ᱟᱠᱟ ᱡᱚᱝ ᱢᱮ, ᱦᱮᱸ? ᱱᱚᱛᱮ ᱠᱚᱭᱚᱜ ᱛᱟᱞᱟᱝ ᱢᱮ, ᱱᱚᱛᱮ, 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 ᱱᱚᱛᱮ᱾ ᱩᱱᱤ ᱫᱚ ᱱᱤᱛᱚᱜ ᱱᱚᱣᱟ ᱠᱷᱮᱞᱱᱟ ᱧᱟᱢ ᱟᱠᱟᱫ ᱛᱚ, ᱚᱱᱟ ᱠᱷᱟᱹᱛᱤᱨ ᱛᱮ ᱟᱡ ᱫᱟᱫᱩ ᱴᱷᱮᱱ ᱦᱮᱢᱮ ᱜᱚᱫ ᱟᱠᱟᱱᱟᱭ, ᱵᱟᱝᱠᱷᱟᱱ ᱫᱟᱫᱩ ᱧᱮᱞ ᱛᱮᱜᱮ ᱵᱚᱛᱚᱨᱚᱜ ᱠᱟᱱᱟᱭ᱾ ᱟᱨ ᱱᱚᱣᱟ ᱧᱮᱞ ᱛᱟᱵᱚᱱ ᱯᱮ, ᱢᱟᱨᱮ ᱯᱷᱳᱴᱳ ᱠᱚᱫᱚ ᱢᱮᱱᱟᱜᱼᱟ ᱥᱮ ᱵᱟᱹᱱᱩᱜᱼᱟ? ᱦᱮᱸ, ᱵᱟᱹᱱᱩᱜᱼᱟ᱾ ᱢᱟᱱᱮ ᱟᱞᱜᱟ ᱜᱮ ᱧᱮᱞᱚᱜ ᱠᱟᱱ ᱛᱟᱦᱮᱸ ᱵᱟᱯᱤ ᱫᱚ ᱯᱩᱨᱟᱹᱯᱩᱨᱤ᱾ ᱴᱷᱤᱠ ᱜᱮᱭᱟ, ᱫᱟᱫᱩ ᱴᱟᱴᱟᱭ ᱢᱮ, ᱫᱟᱫᱩ ᱪᱟᱞᱟᱜᱼᱟᱭ᱾ ᱴᱟᱴᱟ, ᱴᱟᱴᱟ᱾ ᱧᱮᱞ ᱛᱟᱵᱚᱱ ᱯᱮ ᱛᱤᱱᱟᱹᱜ ᱜᱟᱱ ᱪᱚᱸᱫᱟ ᱵᱟᱥᱟᱝ ᱦᱩᱭ ᱪᱟᱵᱟ ᱟᱠᱟᱭ, ᱢᱟ ᱡᱷᱚᱛᱚ ᱨᱮᱰᱤ ᱪᱟᱵᱟ ᱟᱠᱟᱭ᱾ ᱟᱨ ᱡᱚᱠᱷᱚᱱ ᱛᱮᱭᱟᱨᱮᱫ ᱛᱟᱦᱮᱱᱟ ᱚᱱᱟ ᱴᱟᱭᱤᱢ ᱨᱮ ᱵᱷᱤᱰᱤᱭᱳ ᱵᱟᱝ ᱫᱮᱠᱷᱟ ᱫᱟᱲᱮ ᱟᱠᱟᱫ ᱯᱮ, ᱠᱟᱨᱚᱱ ᱵᱟᱰᱟᱭ ᱜᱮᱭᱟ ᱯᱮ ᱵᱤᱴᱤ ᱢᱟ ᱟᱹᱰᱤ ᱵᱚᱫᱢᱟᱥᱚᱜ ᱠᱟᱱᱟᱭ, ᱚᱱᱟ ᱠᱷᱟᱹᱛᱤᱨ ᱛᱮ ᱵᱟᱝ ᱫᱮᱠᱷᱟ ᱫᱟᱲᱮ ᱟᱠᱟᱫ ᱯᱮ᱾ ᱛᱚ ᱪᱚᱞᱚ ᱢᱤᱫᱴᱮᱱ ᱢᱤᱫᱴᱮᱱ ᱧᱮᱞ ᱫᱮᱠᱷᱟᱭ ᱯᱮ᱾ ᱛᱚ ᱱᱚᱜᱼᱚᱭ ᱧᱮᱞ ᱛᱟᱵᱚᱱ ᱯᱮ, ᱣᱟᱣ, ᱛᱤᱱᱟᱹᱜ ᱪᱚᱨᱚᱠ ᱧᱮᱞᱚᱜ ᱠᱟᱱᱟ᱾ ᱱᱚᱣᱟ ᱫᱚ ᱢᱟᱴᱚᱱ, ᱟᱨ ᱥᱟᱶᱛᱮ ᱱᱚᱰᱮ ᱢᱮᱱᱟᱜᱼᱟ, ᱧᱮᱞ ᱛᱟᱵᱚᱱ ᱯᱮ, ᱱᱚᱣᱟ ᱫᱚ ᱪᱮᱫ ᱪᱚ ᱵᱮᱱᱟᱣ ᱟᱠᱟᱫ, ᱤᱧ ᱦᱚᱸ ᱵᱟᱝ ᱵᱟᱰᱟᱭ᱾ ᱟᱹᱰᱤ ᱜᱟᱱ ᱠᱤᱪᱷᱩ ᱢᱮᱱᱟᱜᱼᱟ, ᱱᱤᱛᱚᱜ ᱠᱟᱹᱴᱤᱡ ᱠᱟᱹᱴᱤᱡ ᱫᱮᱠᱷᱟᱭ ᱯᱮ, ᱡᱚᱢ ᱥᱚᱢᱚᱭ ᱧᱮᱞ ᱫᱟᱲᱮᱭᱟᱜᱼᱟ ᱯᱮ ᱦᱟᱸᱜ᱾ ᱛᱤᱱᱟᱹᱜ ᱪᱚᱨᱚᱠ ᱧᱮᱞᱚᱜ ᱠᱟᱱᱟ, ᱡᱷᱚᱛᱚ ᱩᱛᱩ ᱜᱮ ᱵᱮᱥ ᱧᱮᱞᱚᱜ ᱠᱟᱱᱟ᱾ ᱱᱚᱣᱟ ᱫᱚ ᱩᱞ᱾ ᱱᱚᱱᱛᱮ ᱨᱮ ᱟᱨᱚ ᱪᱮᱫ ᱠᱚ ᱢᱮᱱᱟᱜᱼᱟ, ᱵᱟᱯᱨᱮ᱾ ᱟᱨᱚ ᱱᱚᱣᱟ ᱞᱟᱛᱟᱨ ᱞᱟᱛᱟᱨ ᱠᱚ ᱢᱮᱱᱟᱜᱼᱟ, ᱛᱚ ᱡᱷᱚᱛᱚ ᱢᱟ ᱵᱟᱝ ᱫᱮᱠᱷᱟ ᱫᱟᱲᱮᱭᱟᱜ ᱯᱮ᱾ ᱱᱚᱣᱟ ᱞᱟᱛᱟᱨ ᱨᱮ ᱢᱮᱱᱟᱜᱼᱟ, ᱱᱚᱣᱟ ᱞᱟᱛᱟᱨ ᱨᱮ ᱢᱮᱱᱟᱜᱼᱟ, ᱱᱚᱰᱮ ᱢᱮᱱᱟᱜᱼᱟ᱾ ᱛᱚ ᱮᱠᱮᱵᱟᱨᱮ ᱡᱚᱠᱷᱚᱱ ᱛᱷᱟᱹᱨᱤ ᱥᱟᱡᱟ ᱠᱟᱛᱮ ᱥᱳᱱᱟ ᱮᱢᱟᱭ ᱠᱟᱱᱟᱭ ᱱᱟᱦᱟᱜ ᱢᱟ, ᱛᱚᱠᱷᱚᱱ ᱫᱮᱠᱷᱟᱭ ᱯᱮ ᱤᱧ ᱦᱟᱸᱜ᱾ ᱵᱤᱴᱤ ᱫᱚ ᱚᱠᱟᱭᱮᱱᱟ, ᱦᱮᱸ? ᱵᱤᱴᱤ ᱫᱚ? ᱵᱤᱴᱤ ᱫᱚ ᱦᱟᱱᱮ ᱚᱠᱟ? ᱛᱚ ᱱᱚᱜᱼᱚᱭ ᱱᱤᱛᱚᱜ ᱯᱷᱟᱭᱱᱟᱞᱤ ᱡᱚᱢ ᱫᱩᱲᱩᱵ ᱦᱩᱭ ᱠᱟᱱᱟ᱾ ᱧᱮᱞ ᱛᱟᱵᱚᱱ ᱯᱮ, ᱢᱚᱱᱮ ᱤᱪᱪᱷᱟᱹ ᱯᱩᱨᱚᱱ ᱮᱱ ᱛᱟᱢᱟ ᱛᱚ ᱯᱩᱨᱟᱹ? ᱛᱤᱱᱟᱹᱜ ᱜᱟᱱ ᱧᱮᱞ ᱛᱟᱵᱚᱱ ᱯᱮ, ᱯᱩᱨᱟᱹ ᱟᱹᱰᱤ ᱜᱟᱱ ᱯᱚᱫ ᱨᱮᱱᱟᱜ ᱢᱮᱱᱟᱜᱼᱟ᱾ ᱛᱚ ᱢᱤᱫᱴᱮᱱ ᱥᱟᱭᱤᱰ ᱠᱷᱚᱱ ᱫᱮᱠᱷᱟᱭ ᱯᱮ, ᱯᱨᱚᱛᱷᱚᱢ ᱱᱚᱰᱮ ᱠᱷᱚᱱ ᱯᱚᱴᱚᱞ ᱵᱷᱟᱡᱟ, ᱛᱟᱨᱯᱚᱨ ᱱᱚᱣᱟ ᱫᱚ ᱠᱟᱭᱨᱟ ᱵᱷᱟᱡᱟ, ᱛᱟᱨᱯᱚᱨ ᱱᱚᱣᱟ ᱫᱚ ᱠᱟᱠᱨᱳᱞ ᱵᱷᱟᱡᱟ, ᱟᱨ ᱱᱚᱣᱟ ᱫᱚ ᱦᱩᱭᱩᱜ ᱠᱟᱱᱟ ᱵᱮᱸᱜᱟᱲ ᱵᱷᱟᱡᱟ, ᱟᱨ ᱱᱚᱣᱟ ᱢᱟ ᱫᱟᱠᱟ ᱢᱮᱱᱟᱜ ᱜᱮᱭᱟ ᱱᱟᱦᱟᱜ᱾ ᱟᱨ ᱥᱟᱶᱛᱮ ᱩᱛᱩ ᱱᱚᱱᱛᱮ ᱠᱷᱚᱱ ᱥᱮᱭᱟᱨ ᱮᱫ ᱯᱮ, ᱱᱚᱣᱟ ᱫᱚ ᱠᱟᱱᱟ ᱯᱟᱱᱤᱨ, ᱱᱚᱜᱼᱚᱭ ᱱᱚᱣᱟ ᱫᱚ ᱠᱟᱱᱟ ᱪᱤᱝᱲᱤ ᱢᱟᱪᱷ ᱨᱮᱱᱟᱜ, ᱢᱟᱱᱮ ᱤᱪᱟᱹᱜ ᱦᱟᱹᱠᱩ ᱨᱮᱱᱟᱜ ᱢᱟᱞᱟᱭᱠᱟᱨᱤ, ᱱᱚᱣᱟ ᱫᱚ ᱦᱟᱹᱠᱩ ᱵᱤᱞᱤ ᱨᱮᱱᱟᱜ ᱴᱚᱠ ᱟᱨᱠᱤ, ᱟᱨ ᱱᱚᱣᱟ ᱫᱚ ᱦᱩᱭᱩᱜ ᱠᱟᱱᱟ ᱢᱟᱥᱨᱩᱢ, ᱱᱚᱣᱟ ᱫᱚ ᱦᱩᱭᱩᱜ ᱠᱟᱱᱟ, ᱧᱮᱞ ᱠᱟᱛᱮ ᱪᱤᱱᱦᱟᱹ ᱫᱟᱲᱮᱭᱟᱜ ᱠᱟᱱᱟ ᱯᱮ ᱪᱮᱫ ᱠᱟᱱᱟ, ᱦᱟᱹᱠᱩ ᱵᱚᱦᱚᱜ, ᱥᱟᱶᱛᱮ ᱢᱟᱴᱚᱱ, ᱱᱚᱣᱟ ᱫᱚ ᱦᱟᱹᱠᱩ ᱨᱮᱱᱟᱜ ᱠᱟᱞᱤᱭᱟ, ᱱᱚᱣᱟ ᱫᱚ ᱪᱤᱠᱮᱱ, ᱟᱨ ᱥᱟᱶᱛᱮ ᱩᱞ, ᱟᱨ ᱱᱚᱛᱮ ᱨᱮ ᱢᱮᱱᱟᱜᱼᱟ ᱱᱟᱦᱟᱜ ᱨᱚᱥᱜᱩᱞᱞᱟ, ᱟᱨ ᱱᱚᱣᱟ ᱫᱚ ᱫᱟᱹᱦᱤ, ᱟᱨ ᱥᱟᱶᱛᱮ ᱱᱚᱰᱮ ᱯᱩᱱ ᱨᱚᱠᱚᱢ ᱥᱮ ᱢᱚᱬᱮ ᱨᱚᱠᱚᱢ ᱨᱮᱱᱟᱜ ᱢᱤᱥᱴᱤ᱾ ᱴᱷᱤᱠ ᱜᱮᱭᱟ, ᱟᱨ ᱥᱟᱶᱛᱮ ᱫᱟᱜ ᱢᱟ ᱢᱮᱱᱟᱜ ᱜᱮᱭᱟ᱾ ᱦᱳᱭ᱾ ᱤᱧ ᱢᱟ ᱳᱭᱮᱥᱴ ᱵᱮᱝᱜᱚᱞ ᱨᱮ ᱵᱟᱝ ᱦᱟᱨᱟ ᱵᱩᱨᱩ ᱠᱟᱹᱱᱟᱹᱧ ᱥᱮ, ᱤᱧ ᱢᱟ ᱳᱰᱤᱥᱟ ᱨᱮ ᱦᱟᱨᱟ ᱵᱩᱨᱩ ᱠᱟᱹᱱᱟᱹᱧ᱾ ᱛᱚ ᱱᱚᱣᱟ ᱢᱤᱫᱴᱤᱡ ᱟᱠᱚ ᱢᱮᱱᱟᱜ ᱛᱟᱠᱚᱣᱟ ᱳᱭᱮᱥᱴ ᱵᱮᱝᱜᱚᱞ ᱨᱮ, ᱧᱮᱞ ᱠᱤᱧ ᱢᱟ ᱪᱚᱨᱚᱠ ᱜᱮ᱾ ᱤᱧ ᱞᱟᱹᱜᱤᱫ, ᱡᱚᱢ ᱦᱚᱲ ᱞᱟᱹᱜᱤᱫ᱾ ᱟᱫᱚ ᱱᱚᱣᱟ ᱜᱮ ᱢᱮᱱᱫᱟ, ᱮᱠᱪᱩᱭᱮᱞᱤ ᱤᱧ ᱢᱮᱱ ᱞᱮᱠᱷᱟᱱ ᱠᱚᱱᱯᱷᱤᱭᱩᱡ ᱜᱮ ᱚᱠᱟ ᱠᱷᱚᱱ ᱮᱛᱚᱦᱚᱵ᱾ ᱯᱷᱟᱥᱴ ᱟᱡᱟᱜ ᱯᱷᱮᱵᱟᱨᱮᱴ ᱠᱷᱚᱱ ᱜᱮ ᱮᱛᱚᱦᱚᱵ ᱠᱮᱭᱟᱭ᱾ ᱯᱷᱮᱵᱟᱨᱮᱴ ᱟᱜᱮ᱾ ᱢᱚᱴᱚᱱ᱾ ᱯᱷᱮᱵᱟᱨᱮᱴ ᱱᱟ? ᱟᱜᱮ ᱯᱷᱮᱵᱟᱨᱮᱴ ᱠᱷᱚᱱᱟᱜ ᱮᱛᱚᱦᱚᱵ ᱦᱩᱭᱱᱟ, ᱛᱟᱨᱯᱚᱨᱮ ᱢᱩᱪᱟᱹᱫᱟᱭ ᱦᱟᱸᱜ᱾ ᱠᱟᱹᱴᱤᱡ ᱠᱟᱹᱴᱤᱡ ᱠᱟᱛᱮ ᱡᱷᱚᱛᱚ ᱪᱟᱠᱷᱟ ᱠᱟᱛᱮ ᱞᱟᱹᱭ ᱢᱮ ᱪᱮᱠᱟ ᱦᱩᱭ ᱠᱟᱱᱟ᱾ ᱮᱠᱫᱚᱢ᱾ ᱟᱢᱟᱜ ᱯᱷᱮᱵᱟᱨᱮᱴ᱾ ᱢᱚᱴᱚᱱ ᱯᱩᱨᱟ ᱮᱠ ᱱᱚᱢᱵᱚᱨ᱾ ᱪᱤᱠᱮᱱ᱾ ᱪᱤᱠᱮᱱ ᱦᱚᱸ ᱛᱮᱦᱮᱧ ᱢᱟ ᱯᱩᱨᱟᱹ ᱵᱮᱥ ᱜᱮ ᱵᱮᱱᱟᱣ᱾ ᱛᱮᱦᱮᱧ ᱯᱩᱨᱟᱹ ᱥᱤᱫᱽᱫᱷᱟᱹ ᱛᱮ ᱵᱮᱱᱟᱣ ᱠᱟᱜᱼᱟ᱾ ᱢᱟᱱᱮ ᱚᱱᱟ ᱥᱚᱨᱥᱟ ᱚᱴᱟ ᱦᱟᱹᱠᱩᱣᱟᱜ᱾ ᱱᱚᱣᱟ ᱫᱚ ᱦᱩᱭᱩᱜ ᱠᱟᱱᱟ ᱱᱟᱣᱟ ᱟᱭᱴᱮᱢ᱾ ᱱᱚᱣᱟ ᱫᱚ ᱵᱤᱞᱤ᱾ ᱱᱚᱣᱟ ᱫᱚ ᱟᱢᱟᱜ ᱯᱷᱮᱵᱟᱨᱮᱴ ᱤᱪᱟᱹᱜ ᱦᱟᱹᱠᱩ ᱴᱟ ᱢᱟᱞᱟᱭ ᱠᱟᱨᱤ᱾ ᱱᱚᱣᱟ ᱫᱚ ᱵᱮᱥ ᱜᱮ ᱵᱟᱰᱟᱭ ᱜᱮ᱾ ᱛᱮᱦᱮᱧ ᱢᱟ ᱡᱚᱛᱚ ᱜᱮ ᱵᱮᱥ ᱵᱩᱡᱷᱟᱹᱜ ᱠᱟᱱᱟ ᱛᱚ᱾ ᱢᱟᱱᱮ ᱢᱟᱲᱟᱝ ᱦᱚᱸ ᱵᱮᱥ ᱵᱩᱡᱷᱟᱹᱜ ᱜᱮᱭᱟ᱾ ᱤᱧᱟᱹᱜ ᱠᱚᱱᱯᱷᱤᱭᱩᱡᱚᱱ ᱨᱮ ᱱᱤᱛᱚᱜ ᱡᱚᱛᱚ ᱜᱮ ᱵᱮᱥ ᱜᱮᱭᱟ᱾ ᱟᱞᱚᱯᱮ ᱪᱤᱱᱛᱟᱹᱭᱟ, ᱡᱚᱛᱚ ᱡᱚᱢ᱾ ᱤᱧ ᱚᱠᱟ ᱠᱩᱥᱤᱭᱟᱜ ᱜᱤᱧ ᱢᱮᱱᱟ, ᱚᱱᱟ ᱫᱚ ᱵᱟᱝ ᱵᱟᱹᱜᱤ ᱜᱮ᱾ ᱟᱨ ᱱᱚᱣᱟ ᱠᱚᱢᱟ ᱢᱮᱱᱟᱜ ᱜᱮᱭᱟ ᱱᱟᱦᱟᱜ, ᱱᱚᱣᱟ ᱠᱚ ᱤᱱᱟᱹᱝ ᱢᱤᱫᱴᱟᱝ ᱵᱟᱨᱭᱟ ᱫᱚ ᱱᱟᱦᱟᱜ ᱡᱚᱢ ᱜᱤᱧ, ᱠᱤᱱᱛᱩ ᱱᱚᱣᱟ ᱜᱮ ᱛᱮᱦᱮᱧ ᱫᱚ᱾ ᱡᱟᱦᱟᱸ ᱪᱮᱫ ᱞᱮᱠᱟ ᱦᱩᱭ ᱠᱟᱱᱟ? ᱪᱮᱫ ᱤᱧ ᱞᱟᱹᱭᱟ ᱢᱟ, ᱡᱚᱛᱚ ᱜᱮ ᱮᱠ ᱱᱚᱢᱵᱚᱨ ᱦᱩᱭ ᱠᱟᱱᱟ᱾ ᱛᱮᱦᱮᱧ ᱫᱚ ᱯᱩᱨᱟᱹ ᱥᱤᱫᱽᱫᱷᱟᱹ ᱛᱮ ᱵᱮᱱᱟᱣ ᱟᱠᱟᱫ ᱵᱤᱱ ᱵᱚᱴᱮ᱾ ᱦᱮᱸ᱾ ᱢᱟᱱᱮ ᱤᱪᱟᱹᱜ ᱦᱟᱹᱠᱩ ᱦᱩᱭᱮᱱ, ᱯᱚᱱᱤᱨ, ᱵᱤᱞᱤ, ᱢᱟᱥᱨᱩᱢ, ᱟᱨ ᱱᱚᱣᱟ ᱠᱚᱢᱟ ᱠᱩᱥᱤᱜ ᱜᱤᱧ᱾ ᱡᱷᱚᱛᱚ ᱡᱚᱢ ᱪᱟᱵᱟ ᱜᱮ᱾ ᱮᱠᱫᱚᱢ, ᱛᱮᱦᱮᱧ ᱢᱤᱫᱴᱮᱱ ᱦᱚᱸ ᱵᱟᱝ ᱵᱟᱹᱜᱤ᱾ ᱮᱠᱫᱚᱢ ᱟᱞᱚᱢ ᱥᱟᱨᱮᱡᱟ᱾ ᱵᱟᱦᱟ ᱠᱚ ᱡᱚᱢᱟ᱾ ᱵᱟᱦᱟ ᱡᱚᱢᱟᱢ? ᱵᱟᱦᱟ ᱡᱚᱢᱟᱭ, ᱵᱟᱦᱟ ᱢᱟᱹᱭ, ᱵᱟᱦᱟ ᱡᱚᱢᱟᱭ᱾ ᱪᱮᱫ ᱞᱮᱠᱟ ᱨᱮ? ᱟᱨᱮ ᱢᱚᱪᱟ ᱧᱮᱞ ᱛᱟᱭ ᱯᱮ, ᱪᱮᱫᱠᱟ ᱪᱤᱠᱟᱹᱜᱼᱟ᱾ ᱚ, ᱱᱚᱣᱟ ᱫᱚ ᱱᱚᱝᱠᱟ ᱥᱟᱡᱟ ᱠᱷᱟᱹᱛᱤᱨ᱾ ᱱᱚᱣᱟ ᱫᱚ ᱵᱟᱠᱚ ᱦᱟᱛᱟᱭ ᱜᱮᱭᱟ ᱠᱚ᱾ ᱦᱟᱭ᱾ ᱵᱟᱯᱨᱮ, ᱢᱟ ᱤᱱᱟᱹᱧ ᱵᱮᱱᱟᱣ ᱞᱮᱭᱟ ᱡᱮ ᱡᱷᱚᱛᱚ ᱫᱚ ᱵᱟᱝ ᱪᱟᱵᱟ ᱫᱟᱲᱮᱭᱟᱜ ᱞᱤᱧ᱾ ᱛᱟᱦᱚ ᱡᱷᱚᱛᱚ ᱠᱷᱚᱱ ᱫᱚ ᱞᱟᱹᱭ ᱞᱮᱠᱷᱟᱱ 80% ᱞᱮᱠᱟ ᱡᱚᱢ ᱟᱠᱟᱫ ᱟᱹᱧ ᱡᱷᱚᱛᱚ ᱠᱷᱚᱱ᱾ ᱠᱷᱟᱹᱞᱤ ᱦᱟᱹᱠᱩ ᱛᱮᱫ ᱜᱮ ᱱᱚᱣᱟ ᱵᱚᱦᱚᱜ ᱜᱮ ᱪᱮᱫᱠᱟ ᱡᱚᱢ ᱜᱮᱭᱟ ᱠᱚ, ᱤᱧ ᱢᱟ ᱵᱟᱝ ᱵᱟᱰᱟᱭ, ᱜᱤᱫᱽᱨᱟᱹ ᱠᱷᱚᱱ ᱵᱟᱝ ᱡᱚᱢ ᱟᱠᱟᱫ, ᱪᱩᱯᱤ ᱡᱚᱢ ᱟᱠᱟᱫ ᱟᱹᱧ᱾ ᱟᱨ ᱱᱚᱣᱟ ᱫᱚ ᱠᱷᱟᱹᱞᱤ ᱠᱟᱹᱴᱤᱡ ᱪᱩᱞᱩᱝ ᱜᱮ ᱪᱟᱠᱷᱟ ᱠᱮᱫ ᱟᱹᱧ, ᱟᱨ ᱵᱟᱠᱤ ᱫᱚ ᱡᱷᱚᱛᱚ ᱡᱚᱢ ᱟᱠᱟᱫ ᱟᱹᱧ᱾ ᱞᱟᱹᱰᱩ ᱢᱟᱹᱰᱩ, ᱡᱤᱞ ᱨᱮᱱᱟᱜ ᱵᱟᱨᱭᱟ ᱯᱮᱭᱟ, ᱯᱩᱨᱟᱹ ᱛᱮᱦᱮᱧ᱾ ᱫᱚᱭ ᱫᱚ ᱵᱟᱵᱤᱱ ᱡᱚᱢ ᱞᱮᱜᱼᱟ? ᱦᱮᱸ? ᱫᱚᱭ ᱵᱟᱵᱤᱱ ᱡᱚᱢ ᱞᱮᱜᱼᱟ? ᱛᱚ ᱡᱟᱭᱜᱟ ᱵᱟᱹᱪᱩᱜᱼᱟ᱾ ᱟᱪᱪᱷᱟ, ᱴᱷᱤᱠ ᱜᱮᱭᱟ᱾ ᱚᱱᱟ ᱫᱚ ᱱᱚᱣᱟ ᱨᱮ ᱪᱮᱫᱠᱟ ᱪᱚᱝ ᱵᱩᱡᱷᱟᱹᱣ ᱠᱮᱫ ᱤᱧ, ᱚᱱᱟ ᱫᱚ ᱛᱟᱭᱱᱚᱢ ᱛᱮ ᱡᱚᱢ, ᱠᱤᱱᱛᱩ ᱟᱨ ᱡᱟᱭᱜᱟ ᱵᱟᱝ ᱥᱟᱵ ᱫᱚᱦᱚ ᱞᱮᱫᱟ᱾ ᱦᱮᱸ, ᱴᱷᱤᱠ᱾ ᱯᱩᱨᱟᱹ ᱤᱱᱟᱹ ᱪᱚᱨᱚᱠ ᱦᱩᱭ ᱞᱮᱱᱟ ᱡᱮ ᱡᱷᱚᱛᱚ ᱡᱚᱢᱟ ᱠᱮᱫ ᱤᱧ ᱡᱮ ᱟᱨ ᱡᱟᱭᱜᱟ ᱵᱟᱹᱪᱩᱜ᱾ ᱦᱮᱸ, ᱴᱷᱤᱠ᱾ ᱱᱚᱣᱟ ᱫᱚ ᱱᱟᱦᱟᱜ ᱵᱚᱠᱚᱨᱟᱱ ᱞᱟᱹᱜᱤᱫ ᱱᱟᱦᱟᱜ, ᱩᱱᱤ ᱫᱚ ᱡᱚᱢ ᱱᱚᱣᱟ ᱠᱩᱥᱤᱭᱟᱜ ᱜᱮᱭᱟ, ᱚᱱᱟ ᱫᱚ ᱟᱡ ᱞᱟᱹᱜᱤᱫ ᱫᱚ ᱥᱟᱨᱮᱡ ᱟᱠᱟᱫ᱾ ᱱᱚᱣᱟ ᱠᱚᱫᱚ ᱤᱧ ᱡᱚᱢ ᱟᱠᱟᱫ᱾ ᱮᱠᱫᱚᱢ ᱟᱹᱰᱤ ᱪᱚᱨᱚᱠ ᱦᱩᱭ ᱞᱮᱱᱟ᱾ ᱟᱹᱰᱤ ᱫᱤᱱ ᱠᱷᱚᱱ ᱤᱧᱟᱹᱜ ᱦᱚᱸ ᱟᱥᱟ ᱛᱟᱦᱮᱸ ᱞᱮᱱᱟ ᱡᱮ ᱡᱟᱢᱟᱭ ᱥᱚᱥᱴᱤ ᱢᱟ ᱴᱷᱮᱱ ᱠᱷᱚᱱ ᱡᱚᱢᱤᱧ, ᱡᱚᱢᱤᱧ᱾ ᱞᱟᱹᱜᱤᱫ ᱛᱮᱦᱮᱧ ᱦᱩᱭᱮᱱᱟ, ᱢᱟ ᱢᱮᱛᱟ ᱢᱮᱛᱟ ᱛᱮ ᱠᱚᱨᱟᱣ ᱦᱚᱪᱚ ᱠᱟᱹᱫᱤᱧ᱾ ᱦᱮᱸ, ᱢᱟ ᱫᱚ ᱞᱟᱹᱭ ᱜᱮᱭᱟ ᱡᱮ ᱱᱚᱣᱟ ᱢᱟ ᱟᱵᱚᱣᱟᱜ ᱢᱟ ᱵᱟᱹᱪᱩᱜ ᱛᱟᱵᱚᱱᱟ, ᱟᱨ ᱱᱚᱣᱟ ᱢᱟ ᱳᱭᱮᱥᱴ ᱵᱮᱝᱜᱚᱞ ᱨᱮ᱾ ᱟᱫᱚ ᱤᱧ ᱞᱟᱹᱜᱤᱫ ᱡᱚᱢ ᱨᱮᱫᱚ ᱪᱮᱫ ᱦᱚᱸ ᱵᱟᱝ, ᱡᱚᱢ ᱨᱮᱫᱚ ᱜᱟᱱᱚᱜᱼᱟ᱾ ᱮᱠᱫᱚᱢ ᱦᱩᱭ ᱟᱠᱟᱱᱟ᱾ ᱯᱷᱤᱨ ᱠᱟᱞᱚᱢ ᱛᱮ ᱫᱮᱠᱷᱟᱜ ᱟᱵᱚᱱ᱾ ᱮᱱᱟᱝ ᱛᱤᱠᱤᱱ ᱵᱮᱲᱟ ᱢᱟ ᱧᱮᱞ ᱞᱮᱭᱟ ᱯᱮ, ᱥᱳᱱᱟ ᱪᱮᱠᱟ ᱥᱟᱡᱟ ᱠᱟᱛᱮ ᱮᱢ ᱞᱮᱫᱮᱭᱟ ᱠᱚ, ᱡᱚᱢ ᱠᱮᱜᱼᱟᱭ᱾ ᱛᱚ ᱥᱳᱱᱟ ᱡᱚᱢ ᱯᱚᱨᱮ ᱟᱞᱮ ᱦᱚᱸ ᱡᱷᱚᱛᱚ ᱡᱚᱢ ᱠᱮᱜᱼᱟ ᱞᱮ, ᱡᱚᱢ ᱠᱟᱛᱮ ᱮᱢᱚᱱ ᱡᱟᱹᱯᱤᱫ ᱞᱮᱭᱟ ᱞᱮ, ᱛᱚ ᱵᱟᱝᱟ, ᱠᱤᱪᱷᱩ ᱞᱟᱦᱟ ᱨᱮ ᱵᱮᱨᱮᱫ ᱟᱠᱟᱱᱟᱞᱮ, ᱵᱮᱨᱮᱫ ᱠᱟᱛᱮ ᱠᱟᱹᱴᱤᱡ ᱪᱩᱞᱩᱝ ᱪᱟᱞᱟᱣ ᱞᱮᱱ ᱛᱟᱦᱮᱱᱟᱞᱮ ᱠᱟᱹᱴᱤᱡ ᱥᱟᱭᱤᱰ ᱨᱮᱜᱮ᱾ ᱟᱯᱮ ᱧᱮᱞ ᱟᱠᱟᱫ ᱯᱮ ᱥᱮ ᱵᱟᱝᱟ, ᱡᱚᱠᱷᱚᱱ ᱢᱟᱲᱟᱝ ᱦᱮᱡ ᱟᱠᱟᱱᱟᱹᱧ ᱱᱚᱰᱮ, ᱯᱟᱥ ᱨᱮ ᱢᱤᱫᱴᱟᱝ ᱜᱤᱫᱽᱨᱟᱹ ᱛᱟᱦᱮᱸ ᱞᱮᱱᱟᱭ, ᱤᱯᱥᱟ᱾ ᱛᱚ ᱱᱮᱛᱟᱨ ᱫᱤᱱ ᱫᱚ ᱱᱚᱰᱮ ᱠᱣᱟᱴᱟᱨ ᱨᱮ ᱵᱟᱠᱚ ᱛᱟᱦᱮᱱ ᱠᱟᱱᱟ ᱠᱚ, ᱩᱱᱠᱩ ᱫᱚ ᱟᱞᱜᱟ ᱨᱮ ᱯᱷᱞᱮᱴ ᱢᱟᱱᱮ ᱦᱟᱛᱟᱣ ᱠᱟᱛᱮ ᱥᱮᱱ ᱦᱩᱭ ᱠᱟᱱᱟ ᱠᱚ᱾ ᱛᱚ ᱚᱸᱰᱮ ᱜᱮ ᱫᱟᱬᱟ ᱵᱟᱲᱟ ᱥᱮᱱ ᱞᱮᱱ ᱛᱟᱦᱮᱱᱟᱞᱮ᱾ ᱯᱟᱹᱪᱷᱞᱟᱹ ᱨᱮ ᱧᱮᱞ ᱢᱮ ᱠᱚᱠᱚᱨ ᱞᱮᱠᱟ ᱠᱚᱭᱚᱜ, ᱨᱟᱹᱜᱤ ᱨᱟᱹᱜᱤ ᱠᱚᱭᱚᱜ᱾ ᱛᱚ ᱦᱳᱭ, ᱚᱸᱰᱮ ᱜᱮ ᱥᱮᱱ ᱞᱮᱱ ᱛᱟᱦᱮᱱᱟᱞᱮ, ᱟᱨ ᱚᱸᱰᱮ ᱱᱚᱣᱟ ᱮᱜᱽ ᱨᱳᱞ ᱠᱚ ᱟᱹᱜᱩ ᱞᱮᱜᱼᱟ ᱠᱚ, ᱠᱟᱴᱞᱮᱴ ᱠᱚ ᱟᱹᱜᱩ ᱞᱮᱜᱼᱟ ᱠᱚ, ᱢᱮᱱᱠᱷᱟᱱ ᱞᱟᱡ ᱨᱮ ᱡᱟᱭᱜᱟ ᱵᱟᱝ ᱛᱟᱦᱮᱸ ᱞᱮᱱᱟ᱾ ᱡᱚᱢ ᱵᱟᱲᱟ ᱠᱟᱛᱮ, ᱡᱟᱹᱯᱤᱫ ᱠᱷᱚᱱ ᱵᱮᱨᱮᱫ ᱠᱟᱛᱮ ᱡᱟᱥᱴ ᱥᱮᱱ ᱞᱮᱱ ᱛᱟᱦᱮᱱᱟᱞᱮ᱾ ᱛᱚ ᱚᱱᱟ ᱠᱷᱟᱹᱛᱤᱨ ᱛᱮ ᱠᱟᱴᱞᱮᱴ ᱛᱮᱫ ᱜᱮ ᱡᱚᱢ ᱞᱮᱜᱼᱟ ᱞᱮ, ᱟᱨ ᱱᱚᱣᱟ ᱫᱚ ᱯᱟᱨᱥᱮᱞ ᱠᱟᱛᱮ ᱟᱹᱜᱩ ᱠᱟᱜᱼᱟ ᱞᱮ᱾ ᱞᱟᱹᱭᱮᱜᱼᱟ, "ᱫᱮ, ᱟᱞᱮᱭᱟᱜ ᱫᱮ᱾" ᱚᱲᱟᱜ ᱪᱟᱞᱟᱜ ᱠᱟᱛᱮ ᱱᱚᱣᱟ ᱜᱮ ᱰᱤᱱᱟᱨ ᱨᱮ ᱡᱚᱢ ᱠᱟᱛᱮ ᱡᱟᱹᱯᱤᱫᱟᱞᱮ ᱱᱟᱦᱟᱜ᱾ ᱟᱨ ᱥᱳᱱᱟ ᱫᱚ ᱛᱟᱣ ᱵᱟᱭ ᱡᱚᱢ ᱞᱮᱫ ᱜᱮᱭᱟ, ᱩᱱᱤ ᱫᱚ ᱦᱮᱡ ᱠᱟᱛᱮ ᱜᱮ ᱡᱟᱹᱯᱤᱫ ᱩᱛᱟᱹᱨ ᱠᱮᱜᱼᱟ᱾ ᱛᱤᱠᱤᱱ ᱨᱮ ᱮᱛᱚ ᱡᱚᱢ ᱟᱠᱟᱫ ᱡᱮ ᱟᱨ ᱫᱚ ᱵᱟᱭ ᱡᱚᱢ ᱞᱮᱫᱟ᱾ ᱟᱢ ᱡᱚᱢ ᱠᱮᱜᱼᱟᱢ ᱥᱮ ᱵᱟᱝᱟ? ᱡᱚᱢ ᱦᱩᱭ ᱜᱮᱭᱟ? ᱡᱚᱢ ᱠᱮᱜᱼᱟ᱾ ᱱᱩᱭ ᱨᱟᱝᱠᱷᱟ ᱫᱚ ᱡᱚᱢ ᱦᱩᱭ ᱠᱟᱱᱟ᱾ ᱢᱮᱛᱟ ᱠᱮᱫᱮᱭᱟᱹᱧ, "ᱦᱟᱯᱮ ᱢᱤᱫ ᱥᱟᱶᱛᱮ ᱡᱚᱢ ᱟᱞᱟᱝ᱾" ᱩᱱᱤ ᱫᱚ ᱛᱤᱨᱮ ᱡᱚᱢ ᱟᱠᱟᱫ ᱟᱡ ᱜᱮ ᱵᱟᱲᱟᱭᱟ᱾ ᱛᱚ ᱪᱚᱞᱚ, ᱛᱮᱦᱮᱧᱟᱜ ᱵᱞᱚᱜ ᱫᱚ ᱱᱚᱰᱮ ᱜᱮ ᱢᱩᱪᱟᱹᱫᱮᱜᱼᱟ ᱞᱤᱧ ᱱᱟᱦᱟᱜ᱾ ᱟᱨ ᱜᱟᱯᱟ ᱧᱮᱞ ᱫᱟᱲᱮᱭᱟᱜᱼᱟ ᱯᱮ ᱱᱟᱦᱟᱜ, ᱩᱱᱤ ᱤᱯᱥᱟ ᱢᱟ ᱦᱤᱡᱩᱜ ᱠᱟᱛᱷᱟ ᱢᱮᱱᱟᱜᱼᱟ, ᱡᱩᱫᱤ ᱦᱤᱡᱩᱜᱼᱟ ᱛᱚ ᱫᱮᱠᱷᱟ ᱯᱮ ᱱᱟᱦᱟᱜ᱾ ᱛᱮᱦᱮᱧ ᱪᱟᱞᱟᱣ ᱞᱮᱱᱟᱹᱧ, ᱠᱤᱱᱛᱩ ᱵᱞᱚᱜ ᱟᱨ ᱵᱟᱹᱞᱤᱧ ᱵᱮᱱᱟᱣ ᱫᱟᱲᱮ ᱞᱮᱱᱟᱞᱤᱧ, ᱮᱠ ᱛᱚ ᱵᱤᱴᱤ ᱵᱟᱰᱟᱭ ᱜᱮᱭᱟ ᱯᱮ, ᱮᱛᱚ ᱵᱚᱫᱢᱟᱥᱤ ᱛᱟᱦᱮᱱᱮ᱾ ᱛᱚ ᱜᱟᱯᱟ ᱦᱤᱡᱩᱜᱼᱟᱭ ᱱᱟᱦᱟᱜ, ᱦᱮᱡ ᱞᱮᱠᱷᱟᱱ ᱫᱮᱠᱷᱟ ᱯᱮ᱾ ᱛᱚ ᱪᱚᱞᱚ, ᱱᱚᱣᱟ ᱵᱞᱚᱜ ᱫᱚ ᱱᱚᱰᱮ ᱜᱮ ᱢᱩᱪᱟᱹᱫ ᱠᱮᱜᱼᱟ ᱞᱤᱧ᱾ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱚᱨᱮ ᱥᱚᱨᱮ ᱱᱚᱝᱠᱟ ᱜᱮ ᱢᱚᱛᱟ ᱵᱚᱱ ᱯᱮ᱾ ᱥᱟᱹᱜᱩᱱ ᱧᱤᱫᱟᱹ᱾ ᱢᱟ ᱛᱚᱵᱮ ᱡᱚᱦᱟᱨ, ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱡᱚᱦᱟᱨ᱾